ᱥᱟᱹᱨᱤ ᱫᱷᱚᱨᱚᱢ ᱠᱳᱰ ᱠᱚᱢᱤᱴᱤᱭᱟᱜ ᱛᱮᱦᱮᱧ ᱢᱮᱱᱟᱜ ᱟᱠᱟᱫᱟ ᱵᱟᱭᱤᱠ ᱨᱮᱞᱤ ᱟᱨ ᱪᱟᱞᱟᱜ ᱠᱟᱱᱟ ᱜᱚᱴᱟ ᱯᱚᱥᱪᱤᱢ ᱵᱚᱝᱜᱚ ᱯᱚᱱᱚᱛ ᱵᱮᱯᱤ, ᱢᱮᱱᱫᱚ ᱜᱚᱴᱟ ᱡᱮᱞᱟᱭ ᱡᱮᱞᱟᱭ ᱨᱮ ᱱᱚᱣᱟ ᱨᱮᱞᱤ ᱦᱩᱭᱩᱜᱚᱜ ᱠᱟᱱᱟ᱾ ᱢᱮᱱᱫᱚ ᱥᱟᱹᱨᱤ ᱫᱷᱚᱨᱚᱢ ᱨᱮᱱᱟᱜ ᱵᱷᱮᱜᱟᱨ ᱛᱮ ᱠᱳᱰ ᱧᱟᱢ ᱞᱟᱹᱜᱤᱫ ᱛᱮ 17 ᱜᱚᱴᱟᱝ ᱜᱚᱱᱚᱴᱷᱚᱱ ᱢᱤᱫ ᱠᱟᱛᱮ ᱢᱮᱥᱟ ᱠᱟᱛᱮ ᱱᱚᱣᱟ ᱵᱟᱭᱤᱠ ᱨᱮᱞᱤ ᱛᱮᱦᱮᱧ ᱠᱚ ᱩᱰᱩᱠ ᱟᱠᱟᱫᱟ᱾ ᱥᱟᱹᱨᱤ ᱫᱷᱚᱨᱚᱢ ᱠᱳᱰ ᱠᱚᱢᱤᱴᱤᱭᱟᱜ ᱫᱟᱹᱵᱤ ᱠᱟᱱᱟ ᱵᱷᱮᱜᱟᱨ ᱛᱮ ᱱᱚᱣᱟ ᱫᱷᱚᱨᱚᱢ ᱠᱳᱰ ᱧᱟᱢ, ᱡᱟᱦᱟᱸ ᱫᱚ ᱨᱟᱡᱽᱡᱚ ᱥᱚᱨᱠᱟᱨ ᱱᱚᱣᱟᱭ ᱵᱷᱮᱡᱟᱣᱟᱭ, ᱱᱚᱰᱮ ᱠᱷᱚᱱ ᱯᱟᱥ ᱠᱟᱛᱮ ᱵᱷᱮᱡᱟᱭᱟᱭ ᱠᱮᱱᱫᱨᱚ ᱨᱮ ᱟᱨ ᱚᱱᱟ ᱛᱟᱭᱚᱢ ᱠᱳᱰ ᱧᱟᱢᱚᱜ ᱢᱟ, ᱱᱚᱣᱟ ᱨᱮᱱᱟᱜ ᱫᱟᱹᱵᱤ᱾ ᱟᱨ ᱛᱤᱦᱤᱧᱟᱜ ᱱᱚᱣᱟ ᱫᱟᱹᱵᱤ ᱵᱟᱝ ᱯᱩᱨᱟᱹᱣ ᱞᱮᱱᱠᱷᱟᱱ ᱫᱟᱨᱟᱭ ᱠᱟᱱ ᱫᱤᱱ ᱨᱮ ᱟᱨᱦᱚᱸ ᱢᱟᱨᱟᱝ ᱦᱩᱞᱥᱟᱹᱭ ᱨᱮᱠᱚ ᱟᱬᱜᱚᱱᱟ ᱢᱮᱱᱛᱮ ᱚᱱᱟ ᱪᱮᱛᱟᱣᱱᱟ ᱦᱚᱸᱠᱚ ᱮᱢ ᱟᱠᱟᱫᱟ᱾ ᱢᱮᱱᱠᱷᱟᱱ ᱡᱚᱛᱚ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ, ᱱᱤᱭᱟᱹ ᱵᱟᱨᱟᱜ ᱡᱟᱦᱟᱸ ᱵᱟᱫᱚᱞ ᱚᱫᱷᱤᱵᱮᱥᱚᱱ ᱦᱩᱭᱩᱜ ᱠᱟᱱ ᱛᱟᱦᱮᱸᱫ, ᱱᱚᱣᱟ ᱵᱟᱫᱚᱞ ᱚᱫᱷᱤᱵᱮᱥᱚᱱ ᱨᱮ ᱢᱤᱫᱴᱟᱝ ᱫᱷᱚᱨᱚᱢ, ᱢᱮᱱᱫᱚ ᱥᱟᱨᱱᱟ ᱫᱷᱚᱨᱚᱢ ᱨᱮᱱᱟᱜ ᱠᱳᱰ ᱧᱟᱢ ᱵᱟᱵᱚᱫ ᱛᱮ ᱱᱚᱰᱮ ᱠᱷᱚᱱ ᱵᱤᱞ ᱯᱟᱥ ᱠᱟᱛᱮ ᱛᱟᱞᱢᱟ ᱴᱷᱮᱱ ᱥᱮᱱ ᱟᱠᱟᱱᱟ, ᱢᱮᱱᱠᱷᱟᱱ ᱥᱟᱹᱨᱤ ᱫᱷᱚᱨᱚᱢ ᱵᱟᱵᱚᱫ ᱵᱟᱝ ᱥᱮᱱ ᱟᱠᱟᱱᱟ ᱥᱮ ᱵᱟᱝ ᱪᱟᱨᱪᱟᱣ ᱟᱠᱟᱱᱟ᱾ ᱱᱚᱣᱟ ᱵᱟᱵᱚᱫ ᱛᱮ ᱢᱤᱫᱴᱟᱝ ᱟᱹᱲᱤᱥ ᱢᱮᱱᱟᱜ ᱟᱠᱟᱫᱟ, ᱟᱨ ᱡᱟᱦᱟᱸ ᱠᱷᱟᱹᱛᱤᱨ ᱛᱮ ᱥᱟᱹᱨᱤ ᱫᱷᱚᱨᱚᱢ ᱥᱟᱱᱛᱟᱲᱟᱜ ᱱᱚᱣᱟ ᱡᱚᱢᱮᱞᱟᱭ ᱧᱮᱞ ᱧᱟᱢᱚᱜᱚᱜ ᱠᱟᱱᱟ᱾ ᱛᱤᱦᱤᱧ ᱱᱚᱣᱟ ᱵᱟᱭᱤᱠ ᱨᱮᱞᱤ ᱛᱟᱞᱟᱛᱮ ᱱᱚᱣᱟ ᱮᱛᱚᱦᱚᱵ ᱧᱮᱞ ᱧᱟᱢ ᱮᱫᱟ ᱵᱚᱱ᱾ ᱟᱨ ᱫᱟᱨᱟᱭ ᱠᱟᱱ ᱫᱤᱱ ᱨᱮ ᱱᱚᱣᱟ ᱵᱟᱵᱚᱫ ᱛᱮ ᱟᱨᱦᱚᱸ ᱢᱟᱨᱟᱝ ᱯᱟᱹᱣᱲᱤ ᱞᱟᱦᱟ ᱨᱮᱱᱟᱜ ᱱᱩᱠᱩ ᱪᱮᱛᱟᱣᱱᱟ ᱠᱚ ᱮᱢ ᱟᱠᱟᱫᱟ᱾ ᱛᱮᱦᱮᱧ ᱫᱚ ᱥᱟᱹᱨᱤ ᱫᱷᱚᱨᱚᱢ ᱱᱚᱜᱼᱚᱭ ᱡᱮ ᱡᱟᱛᱮ ᱵᱤᱫᱷᱟᱱ ᱥᱚᱵᱷᱟ ᱨᱮ ᱠᱳᱰ ᱵᱤᱞ ᱠᱚ ᱟᱹᱜᱩᱭ ᱢᱟ, ᱚᱱᱟ ᱞᱟᱹᱭ ᱛᱮᱜᱮ ᱱᱚᱣᱟ ᱨᱮᱞᱤ ᱫᱚ, ᱱᱚᱣᱟ ᱫᱚ ᱵᱟᱸᱠᱩᱲᱟ ᱡᱮᱞᱟ ᱮᱥᱯᱤ ᱴᱷᱮᱱ ᱱᱚᱣᱟ ᱨᱮᱞᱤ ᱫᱚ ᱪᱟᱞᱟᱜ ᱠᱟᱱᱟ᱾ ᱟᱨ ᱛᱟᱢᱟᱢ ᱯᱚᱥᱪᱤᱢ ᱵᱟᱝᱞᱟ ᱨᱮᱭᱟᱜ 23ᱴᱤ ᱡᱮᱞᱟ ᱨᱮᱜᱮ ᱱᱚᱣᱟ ᱨᱮᱞᱤ ᱫᱚ ᱥᱟᱯᱲᱟᱣ ᱟᱠᱟᱱᱟ᱾ ᱱᱚᱣᱟ ᱫᱚ ᱥᱟᱹᱨᱤ ᱫᱷᱚᱨᱚᱢ ᱠᱳᱰ ᱠᱚᱢᱤᱴᱤ ᱠᱷᱚᱱᱟᱜ, ᱡᱟᱦᱟᱸ ᱫᱚ 17ᱴᱤ ᱥᱚᱝᱜᱚᱴᱷᱚᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱥᱮᱠᱟ, ᱱᱚᱝᱠᱟᱱ ᱛᱟᱢᱟᱢ ᱟᱹᱫᱤᱵᱟᱹᱥᱤ ᱚᱨᱟᱡᱽᱱᱳᱭᱛᱤᱠ ᱥᱚᱝᱜᱚᱴᱷᱚᱱ ᱟᱛᱮ ᱱᱚᱣᱟ ᱫᱚ ᱞᱟᱹᱲᱦᱟᱹᱭ ᱪᱟᱞᱟᱜ ᱠᱟᱱᱟ᱾ ᱚᱠᱟ ᱠᱷᱚᱱᱟᱜ ᱯᱮ ᱦᱤᱡᱩᱜ ᱠᱟᱱᱛᱮ? ᱱᱚᱣᱟ ᱫᱚ ᱠᱷᱟᱛᱲᱟ ᱛᱚᱞᱞᱟᱴ ᱠᱷᱚᱱᱟᱜ, ᱟᱞᱮ ᱱᱚᱰᱮ ᱫᱚ ᱨᱟᱱᱤᱵᱟᱸᱫᱷ, ᱠᱷᱟᱛᱲᱟ, ᱱᱚᱣᱟ ᱵᱞᱚᱠ ᱠᱷᱚᱱᱟᱜ ᱱᱚᱜᱼᱚᱭ ᱨᱮᱞᱤ ᱫᱚ ᱮᱛᱚᱦᱚᱵ ᱟᱠᱟᱱᱟ᱾ ᱚᱱᱠᱟᱜᱮ ᱨᱟᱭᱯᱩᱨ, ᱥᱟᱨᱮᱝᱜᱟ, ᱥᱤᱢᱞᱟᱯᱟᱞ, ᱚᱱᱛᱮ ᱛᱟᱞᱰᱟᱝᱨᱟ, ᱚᱱᱛᱮ ᱠᱷᱚᱱᱟᱜ ᱦᱚᱸ ᱨᱮᱞᱤ ᱪᱟᱞᱟᱜ ᱠᱟᱱᱟ᱾ ᱱᱚᱝᱠᱟᱛᱮ ᱱᱚᱣᱟ ᱨᱮᱞᱤ ᱫᱚ ᱪᱟᱞᱟᱜᱼᱟ᱾ ᱱᱤᱛᱚᱜ ᱫᱚ ᱥᱩᱯᱩᱨ ᱥᱮᱫ ᱞᱮᱠᱟᱛᱮ, ᱦᱟᱹᱛᱤᱨᱟᱢᱯᱩᱨ ᱥᱮᱫ ᱞᱮᱠᱟᱛᱮ, ᱤᱧᱯᱩᱨ ᱥᱮᱫ ᱞᱮᱠᱟᱛᱮ, ᱮᱠᱫᱚᱢ ᱱᱚᱣᱟ ᱠᱚᱣᱟ ᱵᱟᱜᱟᱱ ᱥᱮᱫ ᱛᱮ ᱵᱟᱸᱠᱩᱲᱟ ᱱᱟᱜᱟᱨ ᱡᱟᱦᱮᱨ ᱚᱸᱰᱮ ᱡᱟᱣᱨᱟᱜ ᱨᱮᱭᱟᱜ ᱤᱭᱟᱹ ᱢᱮᱱᱟᱜ ᱟᱠᱟᱫᱟ᱾ ᱛᱤᱦᱤᱧ ᱫᱚ ᱟᱞᱮ ᱱᱚᱜᱼᱚᱭ ᱨᱟᱡᱽᱡᱚ ᱡᱩᱲᱮ ᱜᱮ ᱯᱨᱚᱛᱮᱠᱴᱟ ᱰᱤᱥᱴᱨᱤᱠᱴ ᱨᱮᱜᱮ ᱟᱞᱮ ᱵᱟᱭᱤᱠ ᱨᱮᱞᱤ ᱢᱮᱱᱟᱜᱼᱟ᱾ ᱟᱞᱮ ᱦᱚᱸ ᱱᱚᱰᱮ ᱠᱷᱟᱛᱲᱟ ᱨᱮ ᱱᱚᱜᱼᱚᱭ ᱞᱮ ᱡᱚᱢᱟᱭᱮᱛ ᱠᱟᱱᱟ᱾ ᱱᱚᱰᱮ ᱠᱷᱚᱱᱟᱜ ᱵᱟᱭᱤᱠ ᱨᱮᱞᱤ ᱠᱟᱛᱮ ᱟᱞᱮ ᱮᱥᱯᱤ ᱴᱷᱮᱱ ᱞᱮ ᱪᱟᱞᱟᱜᱼᱟ᱾ ᱱᱚᱣᱟ ᱵᱟᱭᱤᱠ ᱨᱮᱞᱤ ᱫᱚ ᱪᱮᱫ ᱠᱷᱟᱹᱛᱤᱨ ᱛᱮᱯᱮ ᱨᱮᱞᱤ? ᱱᱚᱣᱟ ᱵᱟᱭᱤᱠ ᱨᱮᱞᱤ ᱞᱮ ᱠᱚᱨᱟᱣ ᱮᱫᱟ ᱡᱮ ᱟᱞᱮ ᱫᱤᱨᱜᱷᱚ ᱫᱤᱱ ᱨᱮᱱ ᱟᱹᱫᱤᱢ ᱡᱟᱹᱛᱤ ᱠᱟᱱᱟᱞᱮ, ᱵᱷᱟᱨᱚᱛ ᱵᱚᱨᱥᱚ ᱨᱮᱱ ᱟᱹᱫᱤᱢ ᱡᱟᱹᱛᱤ ᱠᱟᱱᱟᱞᱮ, ᱢᱮᱱᱠᱷᱟᱱ ᱱᱤᱛᱚᱜ ᱦᱚᱸ ᱫᱷᱚᱨᱚᱢ ᱠᱳᱰ ᱟᱹᱣᱨᱤ ᱞᱮ ᱧᱟᱢᱟ᱾ ᱱᱚᱣᱟ ᱫᱷᱚᱨᱚᱢ ᱠᱳᱰ ᱡᱟᱛᱮ ᱟᱞᱮ ᱞᱮ ᱧᱟᱢ ᱢᱟ, ᱱᱚᱣᱟ ᱞᱟᱹᱜᱤᱫ ᱟᱞᱮ ᱵᱤᱫᱷᱟᱱ ᱥᱚᱵᱷᱟ ᱨᱮ ᱡᱟᱛᱮ ᱚᱸᱰᱮ ᱯᱟᱥᱚᱜ ᱢᱟ, ᱚᱸᱰᱮ ᱟᱞᱳᱪᱚᱱᱟ ᱠᱟᱛᱮ ᱯᱟᱥᱚᱜ ᱢᱟ ᱮᱵᱚᱝ ᱚᱱᱟ ᱫᱤᱞᱞᱤ ᱨᱮ ᱥᱮᱴᱮᱨᱚᱜ ᱢᱟ, ᱱᱚᱣᱟ ᱞᱟᱹᱜᱤᱫ ᱟᱞᱮ ᱞᱮ ᱱᱚᱣᱟ ᱛᱮᱦᱮᱧ ᱵᱟᱭᱤᱠ ᱨᱮᱞᱤ ᱢᱮᱱᱟᱜ ᱛᱟᱞᱮᱭᱟ᱾ ᱟᱨ ᱱᱚᱣᱟ ᱚᱠᱚᱭ ᱚᱠᱚᱭ ᱥᱚᱝᱜᱚᱴᱷᱚᱱ ᱱᱚᱣᱟ ᱵᱟᱭᱤᱠ ᱨᱮᱞᱤ ᱠᱚ ᱪᱟᱞᱟᱜ? ᱟᱨ ᱱᱚᱣᱟ ᱥᱚᱝᱜᱚᱴᱷᱚᱱ ᱫᱚ ᱢᱩᱞᱚᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱨ ᱥᱟᱶᱛᱮ ᱟᱨᱚ ᱜᱟᱛᱮ ᱜᱟᱛᱟᱠ ᱥᱚᱝᱜᱚᱴᱷᱚᱱ, 17ᱴᱤ ᱥᱚᱝᱜᱚᱴᱷᱚᱱ ᱢᱮᱱᱟᱜ ᱠᱚᱣᱟ᱾ 17ᱴᱤ ᱥᱚᱝᱜᱚᱴᱷᱚᱱ ᱟᱛᱮ ᱜᱮ ᱱᱚᱣᱟ ᱛᱮᱦᱮᱧ ᱵᱟᱭᱤᱠ ᱨᱮᱞᱤ ᱥᱟᱯᱲᱟᱜ ᱠᱟᱱᱟ ᱟᱨ ᱯᱨᱚᱛᱛᱮᱠᱴᱟ ᱰᱤᱥᱴᱨᱤᱠᱴ ᱨᱮᱜᱮ ᱦᱩᱭᱩᱜ ᱠᱟᱱᱟ᱾ ᱢᱩᱨᱥᱤᱫᱟᱵᱟᱫᱽ ᱨᱮᱦᱚᱸ ᱮᱥᱮᱠᱟ ᱯᱟᱦᱴᱟ ᱥᱮᱫ ᱠᱷᱚᱱ ᱥᱟᱹᱨᱤ ᱫᱷᱚᱨᱚᱢ ᱠᱳᱰ ᱧᱟᱢᱚᱜ ᱢᱟ ᱢᱮᱱᱛᱮ ᱵᱟᱭᱤᱠ ᱨᱮᱞᱤ ᱠᱚ ᱩᱰᱩᱠ ᱞᱮᱫᱟ᱾ ᱟᱨ ᱱᱮᱦᱩᱱᱜᱮ ᱟᱹᱫᱤᱵᱟᱹᱥᱤ ᱥᱠᱩᱞ ᱠᱷᱚᱱ ᱨᱮᱞᱤ ᱮᱛᱚᱦᱚᱵ ᱠᱟᱛᱮ ᱯᱟᱠᱷᱤᱨᱟᱝᱜᱟ, ᱚᱱᱛᱚᱯᱩᱨ, ᱱᱟᱵᱜᱨᱟ, ᱚᱱᱟ ᱥᱮᱫ ᱠᱷᱚᱱ ᱥᱮᱱ ᱠᱟᱛᱮ ᱮᱠᱫᱚᱢ ᱥᱟᱜᱚᱨ ᱫᱤᱜᱷᱤ ᱨᱮ ᱢᱩᱪᱟᱹᱫ ᱞᱮᱱᱟ ᱱᱚᱣᱟ ᱵᱟᱭᱤᱠ ᱨᱮᱞᱤ᱾ ᱯᱚᱪᱷᱤᱢ ᱵᱟᱝᱞᱟ ᱡᱟᱠᱟᱛ ᱥᱟᱹᱨᱤ ᱫᱷᱚᱨᱚᱢ ᱥᱤᱠᱨᱤᱛᱤ ᱧᱟᱢ ᱞᱟᱹᱜᱤᱫ ᱛᱮ ᱨᱮᱞᱤ ᱦᱩᱭᱩᱜ ᱠᱟᱱᱟ᱾ ᱚᱱᱟ ᱨᱮᱱᱟᱜ ᱚᱝᱥᱚ ᱦᱤᱥᱟᱹᱵ ᱛᱮᱜᱮ ᱢᱩᱨᱥᱤᱫᱟᱵᱟᱫᱽ ᱡᱮᱞᱟ ᱨᱮᱞᱤ ᱦᱩᱭᱩᱜ ᱠᱟᱱᱟ᱾ ᱛᱮᱦᱮᱧ ᱯᱚᱞᱥᱮᱱᱫᱟ ᱠᱷᱚᱱ ᱞᱮ ᱨᱮᱞᱤᱭᱮᱫᱟ᱾ ᱱᱚᱣᱟ ᱪᱟᱞᱟᱜᱼᱟ ᱡᱚᱭᱱᱚᱜᱚᱨ, ᱡᱚᱭᱱᱚᱜᱚᱨ ᱠᱷᱚᱱ ᱚᱱᱚᱱᱛᱚᱯᱩᱨ, ᱚᱱᱚᱱᱛᱚᱯᱩᱨ ᱠᱷᱚᱱ ᱥᱟᱜᱚᱨ ᱫᱤᱜᱷᱤ᱾ আর এই পরবর্তীকালে কোনো কর্মসূচি আপনাদের আছে এই নিয়ে? যদি এই দাবি পূরণ না হয়, তাহলে কি করবেন? ᱡᱩᱫᱤ ᱫᱟᱹᱵᱤ ᱵᱟᱝ ᱯᱩᱨᱚᱱᱚᱜᱼᱟ, ᱛᱟᱦᱚᱞᱮ ᱟᱵᱟᱨ ᱞᱟᱹᱴᱩ ᱞᱟᱲᱟᱣᱱᱟ ᱮᱦᱚᱵᱚᱜᱼᱟ, ᱜᱚᱴᱟ ᱯᱚᱱᱚᱛ ᱡᱟᱠᱟᱛ ᱜᱮ ᱦᱩᱭᱩᱜᱼᱟ, ᱱᱚᱣᱟ ᱜᱮᱠᱚ ᱢᱮᱱᱫᱟ᱾